ᱮᱭᱟ ᱢᱚᱠᱨᱟ, ᱟᱞᱟᱝ ᱢᱟ ᱡᱟᱦᱟᱸ ᱨᱮ ᱡᱟᱦᱟᱱᱟᱜ ᱞᱟᱝ ᱠᱩᱢᱵᱽᱲᱩ ᱠᱮᱜᱼᱟ, ᱥᱟᱵ ᱦᱚᱪᱚ ᱠᱟᱛᱮ ᱫᱟᱞ ᱞᱟᱝ ᱡᱚᱢ ᱠᱮᱜᱼᱟ᱾ ᱜᱤᱫᱽᱨᱟᱹ ᱠᱷᱚᱱᱟᱜ ᱱᱤᱛᱚᱜ ᱫᱷᱟᱹᱵᱤᱡ ᱠᱷᱟᱹᱞᱤ ᱫᱟᱞ ᱞᱟᱝ ᱡᱚᱢ ᱟᱹᱜᱩᱭᱮᱜᱼᱟ᱾ ᱚᱠᱟᱨᱮ ᱟᱠᱟ ᱛᱮᱠᱚ ᱫᱟᱞ ᱠᱮᱫ ᱞᱟᱝᱟ, ᱛᱚ ᱚᱠᱟᱨᱮ ᱞᱟᱜᱟ ᱟᱛᱮ᱾ ᱦᱚᱲᱢᱚ ᱨᱮᱱᱟᱜ ᱚᱠᱟ ᱯᱟᱨᱴ ᱦᱚᱸ ᱵᱟᱠᱚ ᱵᱟᱹᱜᱤᱭᱟᱜ ᱠᱟᱱᱟ ᱭᱟ᱾ ᱛᱤᱨᱮ ᱡᱟᱦᱟᱱᱟᱜ ᱯᱟᱲᱟᱜ ᱠᱟᱱᱟ, ᱚᱱᱟ ᱛᱮᱜᱮ ᱠᱚ ᱫᱟᱫᱟᱞ ᱠᱟᱱᱟ᱾ ᱟᱢ ᱵᱟᱢ ᱯᱟᱹᱛᱭᱟᱹᱜᱼᱟ ᱢᱚᱠᱨᱟ, ᱦᱚᱞᱟᱱᱚᱜ ᱦᱚᱨ ᱛᱤᱧ ᱪᱟᱞᱟᱜ ᱠᱟᱱ ᱛᱟᱦᱮᱸᱫ᱾ ᱦᱚᱲ ᱤᱧ ᱜᱚᱦᱚᱲ ᱤᱫᱤ ᱠᱟᱛᱮ ᱢᱤᱫᱴᱤᱡ ᱠᱚᱪᱟ ᱨᱮᱠᱚ ᱫᱟᱞ ᱠᱤᱫᱤᱧᱟ᱾ ᱢᱮᱱ ᱠᱮᱜᱼᱟ ᱠᱚ, ᱠᱩᱢᱵᱽᱲᱩᱭ ᱦᱩᱭ ᱠᱚᱜᱼᱟ᱾ ᱦᱩᱭ ᱠᱚᱜᱼᱟᱭ ᱢᱮᱱᱛᱮ ᱡᱩᱫᱤ ᱱᱩᱱᱟᱹᱜ ᱫᱟᱞ, ᱡᱩᱫᱤ ᱵᱟᱲᱟᱭ ᱠᱮᱭᱟ ᱠᱚ ᱥᱚᱛᱚᱨᱮ ᱤᱧ ᱢᱤᱫᱴᱤᱡ ᱠᱩᱢᱵᱽᱲᱩ, ᱛᱤᱱᱟᱹᱜ ᱫᱟᱞ ᱵᱟᱹᱧ ᱡᱚᱢ ᱠᱮᱭᱟ ᱭᱟ᱾ ᱦᱳᱭ ᱭᱟ ᱥᱩᱠᱨᱟᱹ, ᱱᱤᱛᱚᱜ ᱵᱟᱦᱨᱮ ᱠᱚᱨᱮ ᱫᱟᱬᱟ ᱵᱟᱲᱟ ᱦᱚᱸ ᱵᱚᱛᱚᱨ ᱜᱮ ᱵᱩᱡᱷᱟᱹᱜ ᱠᱟᱱᱟ᱾ ᱟᱞᱟᱝᱟᱜ ᱦᱚᱲᱢᱚ ᱨᱮ ᱛᱤᱱᱟᱹᱜ ᱫᱟᱜᱽ ᱢᱮᱱᱟᱜᱼᱟ, ᱡᱟᱦᱟᱸᱭ ᱨᱮᱦᱚᱸᱭ ᱞᱟᱹᱭᱟ ᱟᱞᱟᱝ ᱫᱚ ᱠᱩᱢᱵᱽᱲᱩ ᱢᱮᱱᱛᱮ᱾ ᱵᱩᱡᱷᱟᱹᱣ ᱠᱮᱜᱼᱟᱢ ᱢᱚᱠᱨᱟ, ᱠᱟᱹᱴᱤᱡ ᱠᱷᱚᱱᱟᱜ ᱤᱧᱟᱹᱜ ᱢᱤᱫᱴᱤᱡ ᱠᱩᱠᱢᱩ ᱛᱟᱦᱮᱸ ᱠᱟᱱᱟ ᱭᱟ᱾ ᱢᱤᱫ ᱫᱤᱱ ᱵᱟᱝ ᱢᱤᱫ ᱫᱤᱱ ᱢᱟᱨᱟᱝ ᱠᱩᱢᱵᱽᱲᱩᱧ ᱛᱮᱭᱟᱨᱚᱜᱼᱟ᱾ ᱢᱮᱱᱠᱷᱟᱱ ᱛᱤᱱᱟᱹᱜ ᱫᱟᱞᱤᱧ ᱡᱚᱢ ᱠᱮᱜᱼᱟ, ᱟᱥᱟ ᱛᱤᱧ ᱨᱟᱹᱯᱩᱫ ᱪᱟᱵᱟᱭᱮᱱᱟ ᱭᱟ᱾ ᱥᱩᱠᱨᱟᱹ, ᱤᱧ ᱢᱤᱫᱴᱤᱡ ᱵᱷᱟᱜᱮ ᱟᱭᱰᱤᱭᱟᱧ ᱧᱟᱢ ᱟᱠᱟᱫᱼᱟ, ᱟᱨ ᱟᱞᱟᱝ ᱱᱤᱛᱚᱜ ᱢᱟᱨᱟᱝ ᱠᱩᱢᱵᱽᱲᱩ ᱞᱟᱝ ᱵᱮᱱᱟᱣ ᱫᱟᱲᱮᱭᱟᱜᱼᱟ᱾ ᱛᱮᱦᱮᱧ ᱫᱷᱟᱹᱵᱤᱡ ᱛᱤᱱᱟᱹᱜ ᱟᱭᱰᱤᱭᱟᱢ ᱮᱢ ᱟᱠᱟᱫᱼᱟ, ᱚᱠᱟᱨᱮ ᱫᱟᱞ ᱵᱟᱞᱟᱝ ᱡᱚᱢ ᱟᱠᱟᱫᱼᱟ, ᱞᱟᱹᱭ ᱢᱮᱥᱮ? ᱟᱨᱮ, ᱟᱞᱟᱝ ᱢᱟᱨᱟᱝ ᱠᱩᱢᱵᱽᱲᱩ ᱵᱮᱱᱟᱜ ᱞᱟᱹᱜᱤᱫ ᱛᱮᱠᱷᱟᱱ ᱢᱟᱨᱟᱝ ᱠᱩᱢᱵᱽᱲᱩ ᱫᱚᱨᱠᱟᱨ᱾ ᱢᱟᱱᱮ, ᱟᱞᱟᱝ ᱫᱚ ᱠᱟᱴ ᱞᱟᱝ ᱠᱩᱢᱵᱽᱲᱩᱭᱟ, ᱠᱟᱴ᱾ ᱮᱭᱟ, ᱟᱵᱚ ᱟᱹᱛᱩ ᱨᱮᱢᱟ ᱢᱩᱱᱜᱟᱹ ᱫᱟᱨᱮ, ᱯᱤᱯᱷᱟᱹ ᱫᱟᱨᱮ, ᱠᱟᱭᱨᱟ ᱫᱟᱨᱮ᱾ ᱚᱱᱟ ᱠᱚ ᱡᱩᱫᱤ ᱟᱞᱟᱝ ᱢᱟᱜ ᱠᱟᱛᱮ ᱯᱟᱴᱟ ᱠᱟᱛᱮ ᱞᱟᱝ ᱟᱹᱠᱷᱨᱤᱧᱟ, ᱟᱞᱟᱝ ᱢᱟ ᱚᱱᱟ ᱯᱟᱴᱟ ᱛᱮᱜᱮ ᱠᱚ ᱫᱟᱞ ᱞᱟᱝᱟᱭᱟ᱾ ᱟᱨᱮ, ᱤᱧ ᱥᱟᱹᱜᱩᱱ, ᱥᱟᱨᱡᱚᱢ, ᱟᱠᱟᱥᱤ ᱟᱨ ᱯᱚᱴᱟᱥ ᱠᱟᱛᱷᱟᱧ ᱞᱟᱹᱭᱮᱫᱼᱟ᱾ ᱟᱨ ᱪᱚᱱᱫᱚᱱ ᱠᱟᱴ? ᱱᱤᱛ ᱫᱷᱟᱹᱵᱤᱡ ᱚᱱᱟ ᱫᱟᱨᱮ ᱤᱧ ᱵᱟᱹᱧ ᱧᱮᱞ ᱟᱠᱟᱫᱼᱟ᱾ ᱦᱳ ᱛᱚᱵᱮ, ᱚᱱᱟ ᱠᱚᱫᱚ ᱚᱠᱟᱨᱮ ᱧᱟᱢᱚᱜᱼᱟ ᱭᱟ ᱢᱚᱠᱨᱟ? ᱤᱭᱟᱹ ᱥᱩᱠᱨᱤ, ᱱᱚᱣᱟ ᱠᱚᱫᱚ ᱢᱤᱫᱴᱤᱡ ᱡᱟᱭᱜᱟ ᱠᱷᱚᱱ ᱧᱟᱢᱚᱜᱼᱟ, ᱥᱟᱲᱵᱚᱱᱤ ᱵᱤᱨ ᱠᱷᱚᱱᱟᱜ᱾ ᱮᱭᱟ ᱵᱟᱝᱟ ᱭᱟ, ᱤᱧ ᱢᱟ ᱟᱹᱰᱤ ᱡᱳᱨ ᱵᱚᱛᱚᱨᱤᱧ ᱵᱩᱡᱷᱟᱹᱣᱮᱫᱼᱟ᱾ ᱦᱚᱲ ᱢᱟ ᱧᱮᱞ ᱛᱮᱜᱮ ᱠᱚ ᱫᱟᱞ ᱞᱟᱝᱟᱭᱟ᱾ ᱦᱮᱸ, ᱟᱢ ᱟᱞᱚᱢ ᱵᱚᱛᱚᱨᱚᱜᱼᱟ ᱭᱟ᱾ ᱱᱤᱭᱟᱹ ᱫᱷᱟᱣ ᱫᱚ ᱱᱟᱣᱟ ᱥᱴᱟᱭᱤᱞ ᱛᱮᱞᱟᱝ ᱠᱩᱢᱵᱽᱲᱩᱭᱟ, ᱵᱩᱡᱷᱟᱹᱣ ᱠᱮᱜᱼᱟᱢ? ᱦᱳᱭ, ᱛᱟᱯᱚᱨᱮ ᱦᱚᱲ ᱴᱷᱮᱱ ᱠᱷᱚᱱᱟᱜ ᱱᱟᱣᱟ ᱥᱴᱟᱭᱤᱞ ᱛᱮ ᱫᱟᱞ ᱞᱟᱝ ᱡᱚᱢᱟ ᱟᱣ᱾ ᱦᱟᱯᱮᱭᱟ, ᱤᱧᱟᱹᱜ ᱠᱟᱛᱷᱟ ᱢᱟᱲᱟᱝ ᱟᱸᱡᱚᱢ ᱯᱩᱨᱟᱹᱣ ᱞᱮᱢ᱾ ᱟᱞᱟᱝ ᱵᱤᱨ ᱨᱮ ᱛᱟᱦᱮᱸ ᱠᱟᱛᱮ ᱢᱤᱫᱴᱟᱝ ᱠᱟᱛᱷᱟ ᱜᱚᱴᱟ ᱞᱟᱝ ᱯᱟᱥᱱᱟᱣᱟ ᱡᱮ ᱵᱤᱨ ᱛᱮ ᱢᱤᱫᱴᱤᱡ ᱡᱚᱱᱛᱩᱭ ᱦᱮᱡ ᱟᱠᱟᱱᱟ, ᱡᱟᱦᱟᱸᱭ ᱠᱤ ᱦᱚᱲᱟᱜ ᱠᱚᱞᱡᱟᱭ ᱡᱚᱢᱮᱜᱼᱟ᱾ ᱱᱚᱣᱟ ᱵᱚᱛᱚᱨ ᱛᱮ ᱵᱤᱨ ᱛᱮ ᱚᱠᱚᱭ ᱦᱚᱸ ᱵᱟᱠᱚ ᱦᱤᱡᱩᱜᱼᱟ᱾ ᱛᱟᱯᱚᱨᱮ ᱟᱞᱟᱝ ᱵᱟᱹᱭ ᱵᱟᱹᱭ ᱛᱮ ᱡᱚᱛᱚ ᱫᱟᱨᱮ ᱢᱟᱜ ᱠᱟᱛᱮ ᱵᱤᱨ ᱞᱟᱝ ᱩᱡᱟᱹᱲ ᱜᱚᱫ ᱠᱟᱜᱼᱟ, ᱩᱡᱟᱹᱲ᱾ ᱵᱟᱦ, ᱟᱢᱟᱜ ᱪᱮᱫ ᱵᱩᱫᱽᱫᱷᱤ ᱭᱟ ᱢᱚᱠᱨᱟ! ᱢᱟᱲᱟᱝ ᱠᱷᱚᱱ ᱡᱩᱫᱤ ᱱᱚᱣᱟ ᱵᱩᱫᱽᱫᱷᱤᱢ ᱮᱢ ᱠᱮᱭᱟ, ᱟᱞᱟᱝᱟᱜ ᱦᱚᱲᱢᱚ ᱨᱮ ᱱᱩᱱᱟᱹᱜ ᱫᱟᱜᱽ ᱫᱚ ᱵᱟᱝ ᱛᱟᱦᱮᱸ ᱠᱚᱜᱼᱟ᱾ ᱟᱨᱮ ᱵᱟᱰᱟᱭᱟᱢ, ᱟᱵᱚ ᱵᱤᱨ ᱛᱮ ᱥᱮ ᱪᱤᱞᱤ ᱡᱚᱱᱛᱩ ᱪᱚᱭ ᱵᱚᱞᱚ ᱦᱮᱡ ᱟᱠᱟᱱᱟ᱾ ᱦᱚᱞᱟ ᱯᱮ ᱦᱚᱲ ᱵᱤᱨ ᱛᱮᱠᱚ ᱪᱟᱞᱟᱣ ᱞᱮᱱᱟ᱾ ᱩᱱᱤ ᱡᱚᱱᱛᱩ ᱥᱮ ᱢᱤᱫ ᱦᱚᱲᱟᱜ ᱠᱚᱞᱡᱟᱭ ᱡᱚᱢ ᱟᱠᱟᱫᱼᱟ ᱟᱨ ᱵᱟᱨ ᱦᱚᱲ ᱫᱚ ᱚᱸᱰᱮ ᱠᱷᱚᱱ ᱠᱤᱱ ᱫᱟᱹᱲ ᱯᱩᱪᱩᱡ ᱦᱮᱡ ᱟᱠᱟᱱᱟ᱾ ᱩᱱᱠᱤᱱ ᱦᱚᱲᱟᱜ ᱵᱷᱟᱜᱽᱭᱚ ᱟᱹᱰᱤ ᱵᱮᱥ ᱛᱟᱹᱠᱤᱱᱟ᱾ ᱛᱮᱦᱮᱧ ᱥᱮᱛᱟᱜ ᱚᱱᱟ ᱵᱤᱨ ᱠᱷᱚᱱᱟᱜ ᱩᱱᱤ ᱦᱚᱲᱟᱜ ᱞᱩᱝᱜᱤ ᱟᱨ ᱪᱚᱯᱚᱞ ᱠᱚ ᱧᱟᱢ ᱟᱹᱜᱩ ᱟᱠᱟᱫᱼᱟ᱾ ᱟᱨᱮ, ᱱᱚᱝᱠᱟ ᱠᱷᱟᱱ ᱢᱟ ᱟᱵᱚ ᱵᱟᱧᱪᱟᱜ ᱟᱹᱰᱤ ᱠᱚᱥᱴᱚ᱾ ᱡᱩᱫᱤ ᱵᱤᱨ ᱠᱷᱚᱱᱟᱜ ᱥᱟᱦᱟᱱ ᱥᱟᱠᱟᱢ ᱵᱟᱵᱚᱱ ᱟᱹᱜᱩ ᱞᱮᱠᱷᱟᱱ ᱟᱵᱚ ᱡᱚᱢᱟᱵᱚᱱ ᱪᱮᱫ? ᱟᱨᱮ ᱵᱩᱫᱷᱤᱭᱟᱹ, ᱟᱵᱚ ᱟᱹᱛᱩ ᱛᱮ ᱥᱮ ᱢᱤᱫᱴᱤᱡ ᱢᱟᱨᱟᱝ ᱵᱤᱯᱚᱫ ᱵᱚᱞᱚ ᱦᱮᱡ ᱟᱠᱟᱱᱟ᱾ ᱪᱮᱫ ᱮᱢ ᱞᱟᱹᱭ ᱠᱮᱜᱼᱟ? ᱪᱮᱫ ᱵᱤᱯᱚᱫ ᱭᱟ? ᱪᱤᱞᱤ ᱪᱚ ᱢᱤᱫᱴᱟᱝ᱾ ᱪᱮᱫ ᱮᱢ ᱩᱸ ᱩᱸᱜ ᱠᱟᱱᱟ? ᱞᱚᱜᱚᱱ ᱞᱚᱜᱚᱱ ᱞᱟᱹᱭ ᱢᱮ, ᱤᱧᱟᱹᱜ ᱦᱟᱱᱛᱮ ᱨᱮ ᱟᱹᱰᱤᱜᱟᱱ ᱠᱟᱹᱢᱤ ᱢᱮᱱᱟᱜᱼᱟ᱾ ᱟᱵᱚ ᱵᱤᱨ ᱛᱮ ᱥᱮ ᱪᱤᱞᱤ ᱡᱚᱱᱛᱩ ᱪᱚᱭ ᱵᱚᱞᱚ ᱦᱮᱡ ᱟᱠᱟᱱᱟ᱾ ᱚᱱᱛᱮ ᱚᱠᱚᱭ ᱪᱟᱞᱟᱜ ᱠᱟᱱᱟᱭ, ᱩᱱᱤᱭᱟᱜ ᱠᱚᱞᱡᱟᱭ ᱡᱚᱢᱮᱜᱼᱟ᱾ ᱦᱮᱸ, ᱥᱚᱛᱚᱨᱮ? ᱦᱳ ᱦᱳ, ᱚᱲᱟᱜ ᱥᱮᱱᱤᱧ ᱪᱟᱞᱟᱣ ᱞᱮᱱᱜᱮ᱾ ᱚᱲᱟᱜ ᱦᱚᱲᱤᱧ ᱞᱟᱹᱭ ᱟᱠᱚᱣᱟ, ᱧᱤᱫᱟᱹ ᱵᱟᱦᱨᱮ ᱥᱮᱱ ᱚᱠᱚᱭ ᱦᱚᱸ ᱟᱞᱚ ᱠᱚ ᱩᱰᱩᱠᱚᱜ ᱢᱟ᱾ ᱮ ᱵᱟ, ᱤᱧ ᱫᱩᱧ ᱪᱟᱯᱲᱩ ᱴᱷᱮᱱ ᱵᱳᱭ ᱟᱹᱜᱩ ᱪᱟᱞᱟᱜ ᱠᱟᱹᱱᱟᱹᱧ᱾ ᱦᱮᱸ, ᱛᱤᱸᱜᱩ ᱞᱮᱱ ᱢᱮ ᱵᱮᱴᱟ, ᱛᱤᱸᱜᱩ ᱞᱮᱱ ᱢᱮ᱾ ᱱᱤᱛ ᱫᱚ ᱚᱲᱟᱜ ᱠᱷᱚᱱ ᱚᱠᱟ ᱥᱮᱱ ᱦᱚᱸ ᱟᱞᱚᱢ ᱪᱟᱞᱟᱜᱼᱟ᱾ ᱟᱵᱚ ᱵᱤᱨ ᱛᱮ ᱥᱮ ᱢᱤᱫᱴᱤᱡ ᱡᱚᱱᱛᱩᱭ ᱵᱚᱞᱚ ᱦᱮᱡ ᱟᱠᱟᱱᱟ᱾ ᱩᱱᱤ ᱫᱚ ᱦᱚᱲᱟᱜ ᱠᱚᱞᱡᱟᱭ ᱡᱚᱢᱮᱜᱼᱟ, ᱠᱚᱞᱡᱟ᱾ ᱟᱛᱳ ᱯᱟᱨᱟ ᱚᱲᱟᱜ ᱠᱷᱚᱱᱟᱜ ᱵᱟᱦᱨᱮ ᱛᱮ ᱵᱟᱠᱚ ᱩᱰᱩᱠᱚᱜ ᱠᱟᱱᱟ᱾ ᱮ ᱵᱟ, ᱟᱢ ᱧᱮᱞ ᱟᱠᱟᱫᱮ ᱛᱮᱢ? ᱟᱨᱮ, ᱧᱮᱞᱮᱭᱟᱹᱧ ᱪᱮᱫ? ᱤᱧᱟᱹᱜ ᱞᱩᱛᱩᱨ ᱛᱮ ᱯᱟᱨᱮᱧ ᱟᱸᱡᱚᱢ ᱟᱠᱟᱫᱼᱟ, ᱟᱵᱚᱣᱟᱜ ᱟᱹᱛᱩ ᱦᱚᱲ ᱩᱱᱤ ᱠᱟᱛᱷᱟ ᱜᱮᱠᱚ ᱨᱚᱯᱚᱲ ᱠᱟᱱᱟ᱾ ᱦᱳᱭ ᱵᱟ ᱦᱳᱭ, ᱛᱚᱵᱮ ᱵᱟᱨᱦᱮ ᱛᱤᱧ ᱵᱟᱹᱧ ᱥᱮᱱᱚᱜᱼᱟ᱾ ᱟᱨᱮ, ᱡᱚᱛᱚ ᱦᱚᱲ ᱜᱮᱛᱚ ᱚᱲᱟᱜ ᱵᱷᱤᱛᱨᱤ ᱨᱮ ᱢᱮᱱᱟᱜ ᱞᱮᱭᱟ᱾ ᱚᱠᱚᱭ ᱛᱚ ᱠᱚᱞᱤᱝ ᱵᱮᱞ ᱚᱛᱟᱭᱮᱫᱼᱟ? ᱥᱮ ᱯᱟᱞᱮ ᱩᱱᱤ ᱡᱚᱱᱛᱩ ᱜᱮ? ᱵᱟᱹᱵᱩ ᱟᱭᱳ, ᱵᱟᱹᱵᱩ ᱟᱭᱳ, ᱚᱠᱟᱭᱮᱱᱟᱢ? ᱫᱮᱥᱮ ᱪᱮᱫ ᱠᱚ ᱦᱮᱱᱟᱜᱼᱟ, ᱠᱟᱯᱟᱴ ᱥᱩᱨ ᱨᱮ ᱫᱚᱦᱚ ᱦᱚᱴᱚ ᱠᱟᱜ ᱢᱮ᱾ ᱟᱨᱮ, ᱵᱟᱦᱨᱮ ᱨᱮᱫᱚ ᱚᱠᱚᱭ ᱢᱮᱱᱟᱜ ᱯᱮᱭᱟ? ᱢᱟᱨᱟᱝᱵᱟ, ᱢᱟᱨᱟᱝᱵᱟ, ᱤᱧ ᱜᱮ ᱜᱚᱨᱟᱭᱤᱡ ᱜᱮᱛᱮ ᱪᱟᱯᱲᱩ ᱠᱟᱹᱱᱟᱹᱧ᱾ ᱦᱚ, ᱦᱚ, ᱫᱮᱞᱟ ᱞᱚᱜᱚᱱ ᱵᱷᱤᱛᱤᱨ ᱥᱮᱱ ᱵᱚᱞᱚ ᱦᱤᱡᱩᱜ ᱢᱮ᱾ ᱟᱨᱮ, ᱟᱢᱟᱜ ᱦᱚᱲᱢᱚ ᱨᱮᱫᱚ ᱠᱟᱹᱡ ᱛᱟᱞᱟᱝ ᱦᱚᱸ ᱵᱚᱛᱚᱨ ᱵᱟᱹᱪᱩᱜ ᱟᱹᱱᱤᱡ ᱥᱮ ᱪᱮᱫ? ᱟᱨᱮ ᱪᱟᱯᱲᱩ, ᱵᱟᱲᱟᱭᱟᱢ, ᱟᱵᱚ ᱵᱤᱨ ᱨᱮᱥᱮ ᱢᱤᱫᱴᱤᱡ ᱠᱚᱞᱡᱟ ᱡᱚᱡᱚᱢ ᱡᱚᱱᱛᱩᱭ ᱟᱹᱪᱩᱨ ᱵᱟᱲᱟᱜ ᱠᱟᱱᱟ᱾ ᱦᱳᱭ ᱜᱚᱨᱟ, ᱤᱧ ᱦᱤᱡᱩᱜ ᱡᱚᱠᱷᱚᱱ ᱵᱟᱨ ᱦᱚᱲ ᱱᱚᱣᱟ ᱵᱤᱥᱚᱭ ᱛᱮ ᱨᱚᱯᱚᱲ ᱤᱧ ᱟᱸᱡᱚᱢ ᱞᱮᱫ ᱠᱤᱱ ᱛᱟᱦᱮᱸᱫ᱾ ᱦᱚᱸ ᱪᱷᱟᱲ, ᱪᱟᱯᱲᱩ, ᱪᱚᱞᱚ ᱟᱞᱟᱝ ᱫᱚᱞᱟᱝ ᱯᱟᱲᱦᱟᱜᱼᱟ, ᱟᱨ ᱵᱟᱝᱠᱷᱟᱱ ᱜᱟᱯᱟ ᱢᱟᱥᱴᱟᱨ ᱱᱟᱜ ᱵᱮᱥ ᱞᱮᱠᱟᱭ ᱴᱷᱚᱠᱟᱣ ᱞᱟᱝᱟ ᱱᱟᱜ᱾ ᱦᱚᱸ, ᱦᱚᱸ, ᱪᱚᱞᱚ ᱞᱟᱝ ᱛᱚᱵᱮ᱾